ᱥᱟᱱᱛᱟᱲᱤ ᱯᱷᱤᱞᱢ ᱨᱮᱱ ᱧᱩᱛᱩᱢᱟᱱ ᱠᱚᱢᱮᱰᱤᱭᱟᱱ ᱵᱤᱠᱨᱚᱢ ᱢᱟᱨᱟᱱᱰᱤ ᱟᱡᱟᱨ ᱛᱮ ᱡᱟᱹᱵᱩᱱ ᱦᱚᱪᱚ ᱟᱠᱟᱱᱟ᱾ ᱟᱨ ᱵᱳᱠᱟᱨᱳ ᱠᱷᱚᱱ ᱩᱱᱤ ᱨᱟᱸᱪᱤ ᱦᱚᱥᱯᱤᱴᱟᱞ ᱛᱮᱠᱚ ᱨᱮᱯᱷᱟᱨ ᱟᱠᱟᱫᱮᱭᱟ᱾ ᱟᱨ ᱦᱚᱥᱯᱤᱴᱟᱞ ᱨᱮ ᱵᱤᱠᱨᱚᱢ ᱥᱟᱶ ᱧᱟᱯᱟᱢ ᱞᱟᱹᱜᱤᱫ ᱛᱮ ᱥᱮᱴᱮᱨ ᱞᱮᱱᱟ ᱠᱚ ᱮᱠᱴᱚᱨ ᱞᱚᱠᱠᱷᱚᱱ ᱥᱚᱨᱮᱱ, ᱯᱚᱝᱠᱚᱡᱽ ᱢᱩᱨᱢᱩ ᱟᱨ ᱵᱤᱥᱣᱟ ᱴᱩᱰᱩ᱾ ᱥᱟᱱᱛᱟᱲᱤ ᱯᱷᱤᱞᱢ ᱡᱮᱜᱮᱛ ᱨᱤᱱᱤᱡ ᱠᱚᱢᱮᱰᱤᱭᱟᱱ ᱵᱤᱠᱨᱚᱢ ᱢᱟᱨᱰᱤᱭᱟᱜ ᱦᱚᱲᱢᱚ ᱟᱪᱠᱟ ᱵᱟᱹᱲᱤᱡ ᱠᱟᱱ ᱛᱟᱭᱟ᱾ ᱵᱤᱠᱨᱚᱢ ᱢᱟᱨᱰᱤᱭᱟᱜ ᱦᱚᱲᱢᱚ ᱵᱟᱹᱲᱤᱡ ᱠᱟᱱ ᱛᱟᱭ ᱠᱷᱟᱹᱛᱤᱨ ᱛᱮ ᱩᱱᱤ ᱵᱳᱠᱟᱨᱳ ᱨᱮᱭᱟᱜ ᱢᱤᱫᱴᱟᱝ ᱦᱚᱥᱯᱤᱴᱟᱞ ᱨᱮᱠᱚ ᱵᱷᱚᱨᱛᱤ ᱞᱮᱫᱮᱭᱟ᱾ ᱚᱸᱰᱮ ᱱᱟᱯᱟᱭ ᱥᱮᱫ ᱛᱮ ᱪᱤᱠᱤᱛᱥᱟ ᱵᱟᱝ ᱦᱩᱭᱩᱜ ᱠᱟᱱ ᱠᱷᱟᱹᱛᱤᱨ ᱛᱮ ᱚᱸᱰᱮ ᱠᱷᱚᱱ ᱨᱟᱸᱪᱤ ᱛᱮᱠᱚ ᱨᱮᱯᱷᱟᱨ ᱠᱮᱫᱮᱭᱟ᱾ ᱵᱟᱲᱟᱭ ᱧᱟᱢ ᱟᱠᱟᱱᱟ ᱡᱮ ᱵᱤᱠᱨᱚᱢ ᱢᱟᱨᱰᱤ ᱫᱚ ᱟᱡᱟᱨ ᱛᱮ ᱥᱤᱵᱟᱹᱲ ᱦᱚᱪᱚ ᱟᱠᱟᱱᱟᱭ᱾ ᱥᱟᱶ ᱥᱟᱶᱛᱮ ᱱᱚᱣᱟ ᱵᱟᱲᱟᱭ ᱠᱟᱱᱟ ᱡᱮ ᱩᱱᱤᱭᱟᱜ ᱦᱚᱲᱢᱚ ᱱᱤᱛ ᱵᱟᱝ ᱱᱟᱯᱟᱭ ᱛᱟᱭᱟ᱾ ᱚᱱᱟ ᱞᱟᱹᱜᱤᱫ ᱛᱮ ᱩᱱᱤ ᱥᱳᱥᱟᱞ ᱢᱤᱰᱤᱭᱟ ᱛᱟᱞᱟᱛᱮ ᱜᱚᱴᱟ ᱫᱤᱥᱚᱢ ᱨᱮᱱ ᱦᱚᱲ ᱠᱚ ᱴᱷᱮᱱ ᱠᱟᱹᱣᱰᱤ ᱜᱚᱲᱚ ᱥᱚᱯᱚᱦᱚᱫ ᱠᱷᱚᱡ ᱟᱠᱟᱱᱟᱭ᱾ ᱟᱨ ᱡᱟᱦᱟᱸ ᱠᱷᱟᱹᱛᱤᱨ ᱛᱮ ᱫᱤᱥᱚᱢ ᱨᱮᱱ ᱦᱚᱲ ᱦᱚᱸ ᱩᱱᱤ ᱠᱟᱹᱣᱰᱤ ᱜᱚᱲᱚ ᱥᱚᱯᱚᱦᱚᱫ ᱠᱚ ᱮᱢᱟᱭ ᱠᱟᱱᱟ᱾ ᱵᱤᱠᱨᱚᱢ ᱢᱟᱨᱰᱤᱭᱟᱜ ᱡᱟᱦᱟᱸ ᱮᱠᱟᱣᱩᱱᱴ ᱛᱟᱦᱮᱸ ᱠᱟᱱᱟ, ᱚᱱᱟ ᱮᱠᱟᱣᱩᱱᱴ ᱨᱮ ᱠᱟᱹᱣᱰᱤ ᱵᱟᱝ ᱵᱚᱞᱚᱜ ᱠᱟᱱ ᱠᱷᱟᱹᱛᱤᱨ ᱛᱮ ᱟᱡᱤᱡ ᱮᱨᱟᱣᱟᱜ ᱡᱟᱦᱟᱸ ᱮᱠᱟᱣᱩᱱᱴ ᱱᱚᱢᱵᱚᱨ ᱢᱮᱱᱟᱜ ᱟᱠᱟᱫᱟ, ᱡᱟᱦᱟᱸ ᱥᱠᱨᱤᱱ ᱨᱮᱯᱮ ᱧᱮᱞ ᱫᱟᱲᱮᱭᱟᱜ ᱠᱟᱱᱟ, ᱱᱚᱣᱟ ᱮᱠᱟᱣᱩᱱᱴ ᱨᱮᱜᱮ ᱟᱯᱮ ᱠᱟᱹᱣᱰᱤ ᱜᱚᱲᱚ ᱥᱚᱯᱚᱦᱚᱫ ᱮᱢ ᱠᱟᱛᱮ ᱵᱤᱠᱨᱚᱢ ᱢᱟᱨᱰᱤ ᱟᱡᱟᱨ ᱠᱷᱚᱱ ᱯᱮ ᱨᱩᱣᱟᱹᱲ ᱟᱹᱜᱩᱭ ᱫᱟᱲᱮᱭᱟᱭᱟ᱾ ᱵᱟᱲᱟᱭ ᱧᱟᱢ ᱟᱠᱟᱱᱟ ᱡᱮ ᱵᱤᱠᱨᱚᱢ ᱢᱟᱨᱰᱤᱭᱟᱜ ᱞᱤᱵᱷᱟᱨ ᱨᱮ ᱱᱟᱥᱮᱭᱟᱜ ᱮᱴᱠᱮᱴᱚᱬᱮ ᱦᱩᱭ ᱟᱠᱟᱱᱟ ᱟᱨ ᱞᱤᱵᱷᱟᱨ ᱟᱡᱟᱨ ᱛᱮᱜᱮ ᱩᱱᱤ ᱥᱤᱵᱟᱹᱲ ᱦᱚᱪᱚ ᱟᱠᱟᱱᱟᱭ᱾ ᱟᱨ ᱱᱚᱣᱟ ᱟᱡᱟᱨ ᱠᱷᱚᱱ ᱟᱡ ᱵᱮᱥᱚᱜ ᱞᱟᱹᱜᱤᱫ ᱛᱮ ᱫᱤᱥᱚᱢ ᱨᱮᱱ ᱦᱚᱲ ᱠᱚ ᱴᱷᱮᱱ ᱥᱳᱥᱟᱞ ᱢᱤᱰᱤᱭᱟ ᱛᱟᱞᱟᱛᱮ ᱜᱚᱲᱚ ᱥᱚᱯᱚᱦᱚᱫ ᱠᱷᱚᱡ ᱠᱟᱱᱟᱭ᱾ ᱨᱟᱸᱪᱤ ᱨᱮ ᱵᱷᱚᱨᱛᱤ ᱢᱮᱱᱟᱜ ᱟᱠᱟᱫᱮᱭᱟ ᱵᱤᱠᱨᱚᱢ ᱢᱟᱨᱰᱤ ᱢᱮᱱᱫᱚ ᱴᱷᱚᱯᱚᱝ ᱴᱩᱰᱩ᱾ ᱟᱨ ᱴᱷᱚᱯᱚᱝ ᱴᱩᱰᱩ ᱥᱟᱶ ᱧᱟᱯᱟᱢᱚᱜ ᱞᱟᱹᱜᱤᱫ ᱛᱮ ᱥᱮᱴᱮᱨ ᱞᱮᱱᱟᱭ ᱥᱟᱱᱛᱟᱲᱤ ᱯᱷᱤᱞᱢ ᱤᱱᱰᱟᱥᱴᱨᱤ ᱨᱮᱱ ᱮᱠᱴᱚᱨ ᱞᱚᱠᱷᱚᱱ ᱥᱚᱨᱮᱱ, ᱯᱚᱝᱠᱚᱡᱽ ᱢᱩᱨᱢᱩ, ᱵᱤᱥᱣᱟ ᱴᱩᱰᱩ᱾ ᱪᱚᱨᱚᱠ ᱪᱤᱠᱟᱹᱲ ᱠᱷᱚᱱ ᱟᱡᱟᱜ ᱩᱯᱨᱩᱢ ᱛᱮᱭᱟᱨ ᱟᱠᱟᱫ ᱵᱤᱠᱨᱚᱢ ᱢᱟᱨᱰᱤ ᱫᱚᱨᱥᱚᱠ ᱠᱚᱣᱟᱜ ᱦᱨᱤᱫᱚᱭ ᱨᱮ ᱱᱤᱛ ᱦᱚᱸ ᱵᱟᱥᱟ ᱢᱮᱱᱟᱜ ᱟᱠᱟᱫᱮᱭᱟ᱾ ᱫᱚᱨᱥᱚᱠ ᱠᱚ ᱟᱡ ᱟᱹᱰᱤ ᱫᱷᱟᱣ ᱨᱟᱹᱥᱠᱟᱹ ᱦᱚᱪᱚ ᱟᱠᱟᱫ ᱠᱚᱣᱟᱭ, ᱢᱮᱱᱠᱷᱟᱱ ᱛᱤᱦᱤᱧ ᱫᱩᱠ ᱵᱮᱲᱟ ᱨᱮ ᱢᱮᱱᱟᱭ ᱟᱠᱟᱫᱮᱭᱟ᱾ ᱩᱱᱤ ᱜᱚᱲᱚ ᱞᱟᱹᱜᱤᱫ ᱛᱮ ᱩᱱᱤ ᱥᱩᱨ ᱨᱮ ᱪᱮᱫᱟᱜ ᱟᱹᱜᱩᱣᱟᱹᱱ ᱠᱚ ᱵᱟᱹᱱᱩᱜ ᱟᱠᱟᱫ ᱠᱚᱣᱟ ᱢᱮᱱᱛᱮ ᱠᱩᱠᱞᱤ ᱨᱟᱠᱟᱵ ᱟᱠᱟᱫᱟᱭ ᱞᱚᱠᱷᱚᱱ ᱥᱚᱨᱮᱱ᱾ ᱛᱮᱦᱮᱧ ᱢᱟ ᱡᱮᱥᱮ ᱵᱤᱠᱨᱚᱢ ᱫᱟᱣᱟᱜ ᱥᱚᱢᱚᱥᱥᱟ ᱦᱩᱭ ᱟᱠᱟᱱᱟ, ᱛᱚ ᱵᱤᱠᱨᱚᱢ ᱫᱟᱣᱟᱜ ᱡᱟᱦᱟᱸ ᱥᱚᱢᱚᱥᱥᱟ ᱦᱩᱭ ᱟᱠᱟᱱᱟ ᱟᱵᱚ ᱥᱚᱢᱟᱡᱽ ᱨᱮᱱ ᱥᱮ ᱟᱵᱚ ᱥᱟᱱᱛᱷᱟᱞᱤ ᱯᱷᱤᱞᱢ ᱤᱱᱰᱟᱥᱴᱨᱤ ᱵᱟᱵᱚᱫ ᱛᱮ ᱥᱟᱱᱟᱢ ᱵᱚ ᱵᱟᱲᱟᱭ ᱠᱟᱱᱟ ᱟᱨ ᱟᱭᱟᱜ ᱫᱩᱠ ᱠᱚᱥᱴᱚ ᱦᱚᱸᱵᱚ ᱵᱟᱲᱟᱭ ᱫᱟᱲᱮᱭᱟᱜ ᱠᱟᱱᱟ᱾ ᱟᱨ ᱟᱹᱰᱤ ᱫᱩᱠ ᱨᱮᱜᱮ ᱢᱮᱱᱟᱭᱟ᱾ ᱪᱮᱫᱟᱜ ᱥᱮ ᱰᱚᱠᱴᱚᱨ ᱡᱟᱦᱟᱸ ᱠᱚ ᱞᱟᱹᱭ ᱠᱮᱫᱟ, ᱟᱞᱮ ᱞᱮ ᱧᱟᱯᱟᱢ ᱮᱱᱟ ᱰᱚᱠᱴᱚᱨ ᱥᱟᱞᱟᱜ, ᱛᱚ ᱩᱱᱠᱩ ᱠᱚ ᱞᱟᱹᱭ ᱮᱫᱟ ᱡᱮ 25 ᱠᱷᱚᱱ 30 ᱞᱟᱠᱷ ᱨᱮᱱᱟᱜ ᱠᱷᱚᱨᱪᱟ ᱢᱮᱱᱟᱜᱼᱟ᱾ ᱟᱨ ᱮᱥᱮ ᱫᱚ ᱥᱳᱥᱟᱞ ᱢᱤᱰᱤᱭᱟ ᱛᱷᱨᱩ ᱛᱮ ᱟᱭᱢᱟ ᱰᱳᱱᱮᱥᱚᱱ ᱠᱚ ᱮᱢᱮᱫ ᱜᱮᱭᱟ, ᱥᱟᱱᱟᱢ ᱦᱚᱲ ᱟᱹᱰᱤ ᱟᱹᱰᱤ ᱥᱟᱨᱦᱟᱣ ᱥᱟᱱᱟᱢ ᱠᱚ᱾ ᱟᱨ ᱱᱤᱛᱚᱜ ᱦᱚᱸ ᱰᱳᱱᱮᱥᱚᱱ ᱮᱢ ᱛᱮᱜᱮ ᱢᱮᱱᱟᱜ ᱠᱚᱣᱟ᱾ ᱞᱮᱠᱤᱱ ᱱᱚᱝᱠᱟ ᱵᱩᱡᱽ ᱧᱟᱢᱚᱜ ᱠᱟᱱᱟ ᱥᱮ ᱚᱱᱟ ᱰᱳᱱᱮᱥᱚᱱ ᱛᱮᱫᱚ ᱠᱟᱹᱢᱤ ᱵᱟᱝ ᱦᱩᱭᱩᱜᱼᱟ᱾ ᱪᱮᱫᱟᱜ ᱥᱮ 25 ᱠᱷᱚᱱ 30 ᱞᱟᱠᱷ ᱨᱮᱱᱟᱜ ᱵᱟᱡᱮᱴ ᱫᱚ ᱵᱚᱦᱩᱛ ᱡᱟᱫᱟ ᱦᱩᱭᱩᱜ ᱠᱟᱱᱟ᱾ ᱟᱨ ᱱᱚᱣᱟ ᱰᱳᱱᱮᱥᱚᱱ ᱯᱚᱭᱥᱟ ᱛᱮᱦᱚᱸ ᱦᱩᱭᱩᱜ ᱨᱮᱱᱟᱜ ᱥᱚᱢᱵᱷᱟᱵᱚᱱᱟ ᱫᱚ ᱠᱚᱢ ᱜᱮ ᱵᱩᱡᱷᱟᱹᱜ ᱠᱟᱱᱟ᱾ ᱯᱷᱤᱨ ᱵᱷᱤ ᱢᱤᱫᱴᱟᱝ ᱩᱢᱤᱫ ᱢᱮᱱᱟᱜᱼᱟ ᱡᱮ ᱟᱵᱚᱨᱮᱱ ᱦᱚᱲ ᱟᱵᱚ ᱠᱚ ᱜᱚᱲᱚ ᱟᱵᱚᱱᱟ, ᱟᱨ ᱱᱤᱛᱚᱜ ᱦᱚᱸ ᱜᱚᱲᱚ ᱛᱮᱜᱮ ᱢᱮᱱᱟᱜ ᱠᱚᱣᱟ᱾ ᱮᱠᱪᱩᱭᱮᱞᱤ ᱥᱚᱨᱠᱟᱨ ᱫᱚ ᱱᱚᱣᱟ ᱜᱮᱞᱮ ᱢᱮᱛᱟᱭᱟ, ᱡᱮᱢᱚᱱ ᱟᱢ ᱥᱯᱳᱨᱴᱥ ᱨᱮᱱ ᱠᱚ ᱩᱱᱟᱹᱜ ᱵᱷᱮᱞᱩᱢ ᱮᱢᱟ ᱠᱚ ᱠᱟᱱᱟ, ᱡᱟᱦᱟᱸ ᱞᱟᱹᱜᱷᱩ ᱩᱫᱽᱫᱳᱜᱽ, ᱠᱩᱴᱤᱨ ᱩᱫᱽᱫᱳᱜᱽ, ᱥᱟᱱᱟᱢ ᱠᱚᱜᱮ ᱢᱤᱫᱴᱟᱝ ᱵᱷᱮᱞᱩᱢ ᱮᱢᱟ ᱠᱚ ᱠᱟᱱᱟ ᱟᱨ ᱩᱱᱠᱩᱣᱟᱜ ᱦᱚᱸ ᱢᱤᱫᱴᱟᱝ ᱡᱟᱭᱜᱟᱢ ᱫᱚᱦᱚᱭᱮᱫᱟ᱾ ᱛᱚ ᱤᱧᱟᱹᱜ ᱤᱪᱪᱷᱟ, ᱢᱟᱱᱮ ᱤᱧᱟᱹᱜ ᱢᱚᱱᱮ ᱛᱮᱫᱚ ᱱᱚᱣᱟᱧ ᱢᱮᱱᱟ ᱡᱮ ᱟᱞᱮ ᱡᱟᱦᱟᱸ ᱯᱷᱤᱞᱢ ᱡᱟᱜᱟᱛ ᱨᱮᱱ ᱢᱮᱱᱟᱜ ᱞᱮᱭᱟ ᱥᱮ ᱮᱞᱵᱟᱢ ᱡᱟᱜᱟᱛ ᱨᱮᱱ ᱡᱟᱦᱟᱸ ᱵᱷᱤᱰᱤᱭᱳ ᱠᱚᱞᱮ ᱵᱮᱱᱟᱣ ᱮᱫᱟ, ᱛᱚ ᱟᱞᱮ ᱦᱚᱸ ᱱᱚᱡᱚᱨ ᱟᱱᱫᱟᱡᱽ ᱟᱞᱚ ᱦᱩᱭᱩᱜ ᱢᱟ, ᱪᱮᱫᱟᱜ ᱥᱮ ᱟᱞᱮ ᱦᱚᱸ ᱢᱤᱫᱴᱟᱝ ᱱᱚᱝᱠᱟᱱ ᱯᱟᱨᱴ ᱠᱟᱱᱟᱞᱮ ᱡᱟᱦᱟᱸ ᱤᱫᱤᱛᱮ ᱥᱚᱢᱟᱡᱽ ᱵᱟᱧᱪᱟᱜ ᱠᱟᱱᱟ, ᱥᱚᱢᱟᱡᱽ ᱞᱟᱦᱟ ᱥᱮᱱ ᱪᱟᱞᱟᱜ ᱠᱟᱱᱟ, ᱞᱮᱝᱜᱩᱭᱮᱡᱽ, ᱟᱵᱚᱣᱟᱜ ᱠᱟᱞᱪᱟᱨ ᱵᱟᱧᱪᱟᱜ ᱠᱟᱱᱟ᱾ ᱛᱚ ᱥᱚᱨᱠᱟᱨ ᱫᱷᱮᱭᱟᱱ ᱮᱢᱚᱜ ᱦᱩᱭᱩᱜ ᱛᱟᱭᱟ ᱡᱮ ᱟᱞᱮᱭᱟᱜ ᱦᱚᱸ ᱢᱤᱫᱴᱟᱝ ᱥᱚᱢᱟᱡᱽ ᱵᱟᱧᱪᱟᱣ ᱨᱮ ᱢᱤᱫᱴᱟᱝ ᱢᱮᱱ ᱨᱳᱞ ᱛᱟᱦᱮᱱ ᱠᱟᱱ ᱛᱟᱞᱮᱭᱟ᱾ ᱛᱚ ᱡᱟᱦᱟᱸ ᱞᱮᱠᱟᱛᱮ ᱟᱞᱮ ᱵᱟᱧᱪᱟᱣ ᱞᱮ ᱢᱟᱭ, ᱛᱚᱵᱮ ᱮᱱᱟᱝ ᱥᱚᱢᱟᱡᱽ ᱵᱟᱧᱪᱟᱜᱼᱟ᱾ ᱟᱨ ᱛᱮᱦᱮᱧ ᱢᱟ ᱵᱤᱠᱨᱚᱢ ᱫᱟ ᱪᱮᱛᱟᱱ ᱨᱮ ᱯᱨᱚᱵᱞᱮᱢ ᱦᱩᱭ ᱟᱠᱟᱱᱟ, ᱦᱩᱭᱩᱜᱼᱟ ᱜᱟᱯᱟ ᱫᱤᱱ ᱟᱞᱮ ᱪᱮᱛᱟᱱ ᱨᱮᱦᱚᱸ ᱦᱩᱭᱩᱜᱼᱟ, ᱥᱮ ᱵᱟᱝ ᱟᱞᱮ ᱥᱟᱶᱛᱮ ᱡᱩᱲᱟᱹᱣ ᱟᱠᱟᱱ ᱥᱟᱱᱟᱢ ᱞᱮᱠᱟᱱ ᱦᱚᱲ ᱴᱷᱮᱱ ᱦᱚᱸ ᱦᱮᱡ ᱫᱟᱲᱮᱭᱟᱜᱼᱟ᱾ ᱪᱮᱫᱟᱜ ᱥᱮ ᱟᱵᱚᱣᱟᱜ ᱤᱱᱰᱟᱥᱴᱨᱤ ᱫᱚ ᱩᱱᱟᱹᱜ ᱞᱟᱹᱴᱩ ᱤᱱᱰᱟᱥᱴᱨᱤ ᱫᱚ ᱵᱟᱝ ᱠᱟᱱᱟ ᱡᱮ ᱟᱵᱚ ᱞᱟᱠᱷᱚ ᱠᱟᱨᱳᱲ ᱨᱮᱵᱚ ᱠᱷᱮᱞ ᱠᱟᱱᱟ, ᱚᱱᱠᱟ ᱫᱚ ᱵᱟᱹᱱᱩᱜᱼᱟ᱾ ᱢᱟᱱᱮ ᱡᱟᱦᱟᱸ ᱞᱮᱠᱟᱛᱮ ᱟᱵᱚᱣᱟᱜ ᱥᱚᱠᱷᱤᱭᱟ ᱟᱱᱫᱟᱡᱽ ᱛᱮ ᱵᱚ ᱮᱛᱚᱦᱚᱵ ᱮᱫᱟ, ᱡᱟᱦᱟᱸ ᱢᱟᱱᱮ ᱨᱳᱡᱤ ᱨᱳᱴᱤ ᱪᱟᱞᱟᱜ ᱠᱟᱱᱟ, ᱠᱚᱢ ᱥᱮ ᱠᱚᱢ ᱪᱟᱞᱟᱜ ᱠᱟᱱᱟ, ᱞᱮᱠᱤᱱ ᱟᱞᱮ ᱥᱚᱢᱟᱡᱽ ᱞᱟᱹᱜᱤᱫ ᱠᱟᱹᱢᱤ ᱛᱮᱜᱮ ᱢᱮᱱᱟᱜ ᱞᱮᱭᱟ᱾ ᱛᱚ ᱠᱚᱢ ᱥᱮ ᱠᱚᱢ ᱢᱤᱫᱴᱟᱝ ᱤᱱᱰᱟᱥᱴᱨᱤ ᱞᱮᱠᱟᱱ ᱤᱱᱵᱷᱟᱭᱨᱚᱱᱢᱮᱱᱴ ᱥᱟᱱᱛᱟᱞᱤ ᱡᱟᱜᱟᱛ ᱨᱮ ᱵᱟᱝ ᱦᱩᱭ ᱫᱟᱲᱮᱭᱟᱜ ᱠᱟᱱᱟ᱾ ᱛᱚ ᱥᱚᱨᱠᱟᱨ ᱥᱮᱫ ᱠᱷᱚᱱ ᱱᱤᱭᱟᱹ ᱜᱮᱞᱮ ᱟᱨᱫᱟᱥᱚᱜᱼᱟ, ᱠᱚᱢ ᱥᱮ ᱠᱚᱢ ᱟᱞᱮ ᱡᱤᱣᱤᱫ ᱛᱟᱦᱮᱱ ᱞᱟᱹᱜᱤᱫ ᱥᱮ ᱟᱞᱮᱭᱟᱜ ᱢᱮᱰᱤᱠᱮᱞ, ᱟᱞᱮᱭᱟᱜ ᱥᱩᱨᱚᱠᱪᱷᱟ ᱞᱟᱹᱜᱤᱫ ᱛᱮ, ᱟᱞᱮᱭᱟᱜ ᱯᱮᱱᱥᱚᱱ ᱨᱮᱱᱟᱜ ᱥᱮ ᱵᱟᱝ ᱚᱱᱠᱟᱱ ᱠᱩᱪ ᱵᱮᱵᱚᱥᱛᱷᱟ ᱦᱩᱭᱩᱜ ᱢᱟ ᱡᱮ ᱟᱞᱮ ᱪᱤᱱᱦᱤᱛ ᱠᱟᱞᱟᱠᱟᱨ ᱠᱚ ᱡᱤᱣᱤᱫ ᱮ ᱫᱚᱦᱚ ᱞᱮᱢᱟ, ᱟᱞᱮ ᱡᱤᱣᱤᱫ ᱞᱮ ᱛᱟᱦᱮᱱᱟ, ᱛᱚᱵᱮ ᱮᱱᱟᱝ ᱟᱞᱮ ᱥᱚᱢᱟᱡᱽ ᱵᱟᱧᱪᱟᱣ ᱨᱮᱱᱟᱜ ᱞᱮ ᱨᱤᱠᱟᱹᱭᱟ᱾ ᱱᱚᱣᱟ ᱥᱟᱶ ᱥᱟᱶᱛᱮ ᱥᱟᱱᱛᱷᱟᱞ ᱯᱟᱨᱜᱟᱱᱟ ᱨᱮᱱ ᱮᱠᱴᱚᱨ ᱯᱚᱝᱠᱚᱡᱽ ᱢᱩᱨᱢᱩ ᱞᱟᱹᱭ ᱠᱟᱜ ᱡᱮ ᱱᱚᱝᱠᱟ ᱜᱮ ᱡᱩᱫᱤ ᱥᱟᱱᱛᱷᱟᱞᱤ ᱯᱷᱤᱞᱢ ᱨᱮᱱ ᱮᱠᱴᱚᱨ ᱠᱚ ᱥᱟᱞᱟᱜ ᱦᱩᱭᱩᱜᱼᱟ, ᱮᱸᱰᱮᱠᱷᱟᱱ ᱪᱮᱫ ᱥᱟᱱᱛᱷᱟᱞᱤ ᱯᱷᱤᱞᱢ ᱤᱱᱰᱟᱥᱴᱨᱤ ᱢᱟᱲᱟᱝ ᱥᱮᱫ ᱞᱟᱦᱟ ᱫᱟᱲᱮᱭᱟᱜᱼᱟ? ᱢᱮᱱ ᱠᱤᱭᱟᱹᱧ, ᱟᱞᱮ ᱱᱚᱣᱟ ᱥᱟᱱᱛᱷᱟᱞᱤ ᱯᱷᱤᱞᱢ ᱤᱱᱰᱟᱥᱴᱨᱤ ᱤᱭᱟᱹᱛᱮ, ᱚᱱᱟ ᱞᱮᱠᱟᱛᱮ ᱢᱩᱠᱷᱭᱚᱢᱚᱱᱛᱨᱤ ᱟᱹᱰᱤᱜᱟᱱ ᱢᱮᱱᱛᱮ ᱵᱟᱲᱟᱭ ᱦᱚᱪᱚ ᱠᱟᱫᱮᱭᱟ ᱠᱤ ᱱᱚᱝᱠᱟᱱᱟᱜ ᱟᱵᱚᱣᱟᱜ ᱦᱚᱸ ᱟᱛᱳ ᱚᱲᱟᱜ ᱨᱮ ᱥᱮ ᱟᱵᱚᱣᱟᱜ ᱥᱚᱢᱟᱡᱽ ᱨᱮ ᱟᱹᱰᱤᱜᱟᱱ ᱠᱟᱞᱟᱠᱟᱨ ᱢᱮᱱᱟᱜ ᱠᱚᱣᱟ, ᱡᱟᱦᱟᱸᱭ ᱫᱚ ᱟᱵᱚᱣᱟᱜ ᱵᱷᱟᱥᱟᱢ ᱢᱮᱱ, ᱥᱚᱝᱥᱠᱨᱤᱛᱤᱢ ᱢᱮᱱ, ᱚᱱᱟ ᱠᱚᱠᱚ ᱨᱟᱹᱠᱷᱤ ᱡᱚᱜᱟᱣᱮᱫ ᱠᱟᱱ ᱛᱟᱵᱚᱱᱟ᱾ ᱢᱟᱱᱮ ᱮᱱᱮᱡ ᱠᱟᱱᱟᱭ, ᱥᱮᱨᱮᱧ ᱠᱟᱱᱟᱭ, ᱫᱤᱥᱚᱢᱮ ᱫᱟᱬᱟᱱ ᱠᱟᱱᱟ, ᱮᱠᱮᱱ ᱠᱷᱟᱹᱞᱤ ᱡᱷᱟᱲᱠᱷᱚᱸᱰ ᱢᱚᱛᱚᱡ ᱫᱚ ᱵᱟᱝ, ᱯᱩᱨᱟᱹ ᱯᱷᱳᱨ ᱥᱴᱮᱴ, ᱡᱷᱟᱲᱠᱷᱚᱸᱰ, ᱵᱤᱦᱟᱨ, ᱵᱟᱝᱜᱟᱞ, ᱩᱲᱤᱥᱥᱟ, ᱱᱩᱱᱟᱹᱜ ᱡᱟᱭᱜᱟ ᱨᱮ ᱵᱩᱡᱽ ᱠᱟᱜ ᱢᱮ ᱟᱹᱰᱤ ᱞᱟᱹᱴᱩ ᱮᱨᱤᱭᱟ ᱨᱮ ᱵᱚᱞᱮ ᱵᱷᱟᱥᱟ ᱨᱮᱭᱟᱜ ᱟᱫᱟᱱ ᱯᱨᱚᱫᱟᱱ ᱦᱩᱭᱩᱜ ᱠᱟᱱᱟ ᱟᱵᱚ ᱥᱟᱱᱛᱟᱞᱤ ᱤᱭᱟᱹ ᱨᱮᱭᱟᱜ᱾ ᱛᱚ ᱚᱱᱟ ᱞᱮᱠᱟᱛᱮ ᱩᱱᱠᱩ ᱫᱚ ᱯᱩᱨᱟᱹ ᱡᱤᱵᱚᱱ ᱵᱷᱚᱨ, ᱢᱤᱫᱴᱮᱱ ᱟᱨᱴᱤᱥᱴ ᱫᱚ ᱯᱩᱨᱟᱹ ᱡᱤᱵᱚᱱ ᱵᱷᱚᱨ ᱟᱭᱟᱜ ᱚᱱᱟ ᱨᱮᱭ ᱞᱟᱜᱟᱣᱮᱫ ᱠᱟᱱ ᱛᱟᱭᱟ᱾ ᱞᱮᱠᱤᱱ ᱞᱟᱥᱴ ᱢᱳᱢᱮᱱᱴ ᱨᱮ ᱩᱱᱤ ᱥᱟᱶ ᱱᱚᱝᱠᱟᱱᱟᱜ ᱜᱷᱚᱴᱱᱟ ᱡᱟᱵ ᱦᱩᱭᱩᱜ ᱠᱟᱱᱟ, ᱛᱚ ᱩᱱᱤ ᱧᱮᱞᱮ ᱣᱟᱞᱟ ᱚᱠᱚᱭ ᱦᱚᱸ ᱵᱟᱠᱚ ᱛᱟᱦᱮᱱ ᱠᱟᱱᱟ᱾ ᱥᱚᱨᱠᱟᱨᱤ ᱵᱮᱵᱚᱥᱛᱷᱟ ᱚᱠᱟ ᱢᱮᱱᱟᱜᱼᱟ, ᱚᱱᱟ ᱦᱚᱸ ᱱᱩᱱᱟᱹᱜ ᱥᱛᱷᱤᱛᱤ ᱠᱷᱟᱨᱟᱯ ᱜᱮᱭᱟ ᱵᱚᱞᱮ, ᱡᱮ ᱯᱨᱟᱭᱵᱷᱮᱴ ᱨᱮ ᱦᱤᱡᱩᱜ ᱦᱩᱭᱩᱜ ᱠᱟᱱ ᱛᱟᱦᱮᱸᱫ ᱤᱞᱟᱡᱽ ᱦᱚᱪᱚ ᱞᱟᱹᱜᱤᱫ᱾ ᱟᱫᱚ ᱟᱞᱮ ᱫᱚ ᱱᱤᱭᱟᱹ ᱜᱮᱞᱮ ᱱᱮᱦᱚᱨᱚᱜᱼᱟ, ᱵᱚᱞᱮ ᱥᱚᱨᱠᱟᱨᱤ ᱥᱛᱚᱨ ᱨᱮᱜᱮ ᱚᱱᱠᱟᱱᱟᱜ ᱵᱮᱵᱚᱥᱛᱷᱟ ᱥᱚᱨᱠᱟᱨ ᱥᱮᱫ ᱠᱷᱚᱱ ᱦᱩᱭᱩᱜ ᱢᱟ, ᱡᱮᱢᱚᱱ ᱨᱮᱸᱜᱮᱡ ᱦᱚᱲ ᱫᱚ ᱯᱨᱟᱭᱵᱷᱮᱴ ᱨᱮ ᱵᱟᱝ ᱪᱟᱞᱟᱜ ᱦᱩᱭᱩᱜ ᱛᱟᱠᱚ, ᱚᱸᱰᱮ ᱜᱮ ᱩᱱᱠᱩᱣᱟᱜ ᱤᱞᱟᱡᱽ ᱦᱩᱭᱩᱜ᱾ ᱴᱷᱚᱯᱚᱝ ᱴᱩᱰᱩ ᱜᱚᱴᱟ ᱫᱤᱥᱚᱢ ᱨᱮᱱ ᱦᱚᱲ ᱟᱡᱟᱜ ᱮᱠᱴᱤᱝ ᱛᱟᱞᱟᱛᱮ ᱦᱚᱲᱮ ᱨᱟᱹᱥᱠᱟᱹ ᱦᱚᱪᱚ ᱟᱠᱟᱫ ᱠᱚᱣᱟᱭ ᱟᱨ ᱟᱹᱰᱤ ᱫᱷᱟᱣ ᱜᱮ ᱥᱚᱨᱴ ᱯᱷᱤᱞᱢ, ᱯᱷᱤᱞᱢ, ᱮᱞᱵᱟᱢ ᱠᱚ ᱦᱚᱛᱮᱡ ᱛᱮ ᱫᱚᱨᱥᱚᱠ ᱠᱚᱣᱟᱜ ᱢᱚᱱᱮ ᱡᱤᱭᱟᱹᱲ ᱟᱠᱟᱫ ᱛᱟᱠᱚᱣᱟᱭ᱾ ᱢᱮᱱᱠᱷᱟᱱ ᱛᱤᱦᱤᱧ ᱫᱩᱠᱷᱟᱹᱞ ᱵᱮᱲᱟ ᱨᱮ ᱢᱮᱱᱟᱭ ᱠᱟᱫᱮᱭᱟ ᱴᱷᱚᱯᱚᱝ ᱴᱩᱰᱩ ᱟᱨ ᱩᱱᱤ ᱜᱚᱲᱚ ᱥᱚᱯᱚᱦᱚᱫ ᱮᱢ ᱞᱟᱹᱜᱤᱫ ᱛᱮ ᱜᱚᱴᱟ ᱫᱤᱥᱚᱢ ᱨᱮᱱ ᱦᱚᱲ ᱴᱷᱮᱱ ᱟᱡ ᱮ ᱟᱨᱫᱟᱥ ᱠᱟᱱᱟᱭ᱾ ᱨᱟᱸᱪᱤ ᱠᱷᱚᱱᱟᱜ ᱥᱩᱨᱮᱱᱫᱨᱚ ᱥᱚᱨᱮᱱᱟᱜ ᱨᱤᱯᱳᱨᱴ, ᱴᱨᱟᱭᱤᱵᱽ ᱴᱤᱵᱷᱤ᱾